ᱦᱩᱫᱤᱥ ᱞᱤᱫᱟᱹᱧ ᱦᱟᱭ ᱨᱮ, ᱟᱢᱟᱜ ᱫᱤᱞ ᱨᱮ ᱨᱟᱜ᱾ ᱟᱢ ᱫᱚᱢ ᱩᱰᱩᱠᱮᱱ ᱦᱟᱭ ᱨᱮ ᱫᱷᱳᱠᱮᱵᱟᱡᱽ᱾ ᱦᱩᱫᱤᱥ ᱞᱤᱫᱟᱹᱧ ᱦᱟᱭ ᱨᱮ, ᱟᱢᱟᱜ ᱫᱤᱞ ᱨᱮᱧ ᱨᱟᱜ᱾ ᱟᱢ ᱫᱚᱢ ᱩᱰᱩᱠᱮᱱ ᱦᱟᱭ ᱨᱮ ᱫᱷᱳᱠᱮᱵᱟᱡᱽ᱾ ᱥᱟᱱᱟᱢ ᱠᱚᱜᱮ ᱡᱚᱦᱟᱨ᱾ ᱜᱟᱛᱮ ᱠᱚ, ᱱᱤᱛ ᱜᱮ ᱱᱚᱣᱟ ᱡᱚᱵᱚᱨᱫᱚᱥ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱫᱟ ᱫᱷᱳᱠᱮᱵᱟᱡᱽ ᱠᱩᱲᱤ᱾ ᱦᱮᱸ ᱜᱟᱛᱮ ᱠᱚ, ᱥᱟᱹᱨᱤ ᱯᱮ ᱟᱸᱡᱚᱢ ᱠᱟᱫ ᱛᱟᱵᱚᱱᱟ, ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱫᱟ ᱫᱷᱳᱠᱮᱵᱟᱡᱽ ᱠᱩᱲᱤ᱾ ᱟᱨ ᱱᱚᱣᱟ ᱨᱮ ᱠᱟᱥᱴ ᱞᱮᱠᱟ ᱫᱚ ᱠᱟᱹᱢᱤ ᱠᱚ ᱩᱱᱠᱩ ᱫᱚᱠᱚ ᱦᱩᱭᱩᱜ ᱠᱟᱱᱟ ᱥᱚᱱᱛᱳᱥ ᱟᱥᱟ ᱮᱱᱰ ᱥᱚᱧᱡᱚᱭ ᱫᱟ ᱛᱟᱠᱚ᱾ ᱥᱤᱝᱜᱟᱨ ᱫᱚ ᱥᱴᱤᱯᱷᱮᱱ ᱴᱩᱰᱩ ᱮ ᱥᱮᱨᱮᱧ ᱠᱟᱫᱟᱭ, ᱞᱤᱨᱤᱠᱥ ᱮ ᱥᱟᱯᱲᱟᱣ ᱠᱟᱫᱟ ᱥᱮᱱᱤ ᱴᱩᱰᱩ, ᱟᱨ ᱢᱤᱭᱩᱡᱤᱠ ᱫᱚᱠᱚ ᱮᱢ ᱠᱟᱫᱟ ᱥᱴᱤᱯᱷᱮᱱ ᱴᱩᱰᱩ ᱥᱴᱩᱰᱤᱭᱳ ᱫᱩᱢᱠᱟ ᱥᱮᱫ ᱠᱷᱚᱱ᱾ ᱠᱮᱢᱮᱨᱟᱢᱮᱱ ᱫᱚ ᱢᱟᱱᱵᱷᱮᱞ ᱵᱮᱥᱨᱟ ᱠᱟᱱᱟᱭ, ᱰᱟᱭᱨᱮᱠᱴᱚᱨ ᱫᱚ ᱥᱚᱧᱡᱚᱭ ᱠᱤᱥᱠᱩ ᱠᱟᱱᱟᱭ, ᱯᱤᱴᱤ ᱥᱟᱶ ᱫᱚ ᱥᱩᱢᱤᱛ ᱵᱚᱛᱚᱨ ᱠᱟᱱᱟᱭ, ᱟᱨ ᱮᱰᱤᱴᱟᱨ ᱫᱚ ᱵᱟᱹᱵᱩ ᱛᱟᱞᱟ ᱨᱟᱡᱽ ᱴᱩᱰᱩ ᱠᱟᱱᱟᱭ᱾ ᱛᱚᱵᱮ ᱜᱟᱛᱮ ᱠᱚ, ᱨᱟᱹᱥᱠᱟᱹ ᱥᱟᱶᱛᱮᱧ ᱵᱟᱲᱟᱭ ᱦᱚᱪᱚ ᱯᱮᱭᱟ, ᱱᱚᱣᱟ ᱫᱚ ᱢᱤᱫᱴᱟᱝ ᱟᱯᱠᱟᱢᱤᱝ ᱯᱨᱳᱢᱳ ᱵᱷᱤᱰᱤᱭᱳ ᱠᱟᱱ ᱛᱟᱵᱚᱱᱟ᱾ ᱯᱟᱥᱮᱡ ᱪᱚ ᱟᱭᱢᱟ ᱦᱚᱲ ᱵᱟᱯᱮ ᱧᱮᱞ ᱠᱟᱜᱼᱟ᱾ ᱟᱨ ᱱᱚᱣᱟ ᱥᱮᱨᱮᱧ ᱨᱮᱱᱟᱜ ᱯᱷᱩᱞ ᱵᱷᱤᱰᱤᱭᱳ ᱵᱟᱨ ᱯᱮ ᱫᱤᱱ ᱯᱚᱨ ᱦᱟᱸᱜ ᱥᱩᱢᱤᱛ ᱵᱚᱛᱮᱨ ᱚᱯᱷᱤᱥᱤᱭᱟᱞ ᱤᱭᱩᱴᱤᱭᱩᱵ ᱪᱮᱱᱮᱞ ᱨᱮᱵᱚᱱ ᱧᱮᱞ ᱧᱟᱢᱟ᱾ ᱦᱮᱸ ᱢᱟ ᱛᱚᱵᱮ ᱡᱟᱦᱟᱸᱭ ᱠᱚ ᱱᱚᱣᱟ ᱥᱮᱨᱮᱧ ᱱᱤᱛ ᱫᱷᱟᱹᱨᱤᱡ ᱛᱮ ᱵᱟᱯᱮ ᱧᱮᱞ ᱠᱟᱜ ᱛᱟᱵᱚᱱ ᱠᱷᱟᱡ, ᱛᱚᱵᱮ ᱩᱥᱟᱹᱨᱟ ᱧᱮᱞ ᱜᱚᱫ ᱛᱟᱵᱚᱱ ᱯᱮ, ᱞᱤᱝᱠ ᱢᱮᱱᱟᱜ ᱠᱟᱫᱟ ᱞᱟᱛᱟᱨ ᱰᱤᱥᱠᱨᱤᱯᱥᱚᱱ ᱵᱚᱠᱥ ᱨᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤᱜ ᱠᱷᱟᱡ ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱟᱨᱚ ᱱᱚᱝᱠᱟ ᱜᱮ ᱱᱟᱣᱟ ᱱᱟᱣᱟ ᱯᱨᱳᱢᱳ ᱵᱷᱤᱰᱤᱭᱳ ᱡᱚᱛᱚ ᱠᱷᱚᱱ ᱧᱟᱢ ᱞᱟᱹᱜᱤᱫ ᱛᱮ ᱟᱵᱚᱣᱟᱜ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱦᱮᱸ ᱢᱟ ᱛᱚᱵᱮ ᱡᱚᱛᱚ ᱠᱚ ᱡᱚᱦᱟᱨ᱾